ᱥᱟᱱᱟᱢ ᱠᱚᱜᱮ ᱡᱚᱦᱟᱨ᱾ ᱤᱧ ᱨᱚᱵᱤ ᱢᱟᱱᱰᱤ, ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱞᱮ ᱱᱤᱭᱩ ᱡᱟᱨᱯᱟ ᱯᱨᱳᱜᱨᱟᱢ 26 ᱛᱟᱹᱨᱤᱠᱷ ᱢᱮᱱᱟᱜᱼᱟ ᱱᱟᱦᱟᱜ ᱜᱟᱯᱟ᱾ ᱛᱮᱦᱮᱧ ᱩᱰᱩᱠ ᱩᱛᱟᱹᱨ ᱠᱟᱱᱟ ᱤᱧ ᱫᱚ᱾ ᱱᱚᱜᱼᱚᱭ ᱛᱤᱧ ᱥᱟᱫᱚᱢ ᱯᱩᱨᱟᱹᱧ ᱫᱮᱡ ᱟᱠᱟᱱᱟ ᱥᱟᱫᱚᱢ ᱨᱮ᱾ ᱟᱨ ᱵᱟᱹᱦᱩ ᱫᱚ ᱱᱟᱦᱟᱜ ᱢᱟᱲᱟᱝ ᱟᱠᱟᱱᱟ ᱱᱟᱦᱟᱜ᱾ ᱠᱤᱱ ᱛᱮᱱ ᱵᱟᱹᱦᱩ ᱛᱟᱹᱠᱤᱱ ᱠᱤᱱ ᱢᱟᱲᱟᱝ ᱦᱟᱛᱟᱲ ᱠᱟᱱᱟ᱾ ᱴᱷᱤᱠ ᱜᱮᱭᱟ, ᱩᱰᱩᱠ ᱩᱛᱟᱹᱨ ᱦᱩᱭ ᱟᱠᱟᱱᱟ ᱱᱟᱦᱟᱜ᱾ ᱠᱮᱢᱯ ᱥᱮᱴᱮᱨ ᱞᱮᱱᱠᱷᱟᱱ ᱛᱟᱨᱯᱚᱨᱮ ᱚᱸᱰᱮ ᱱᱟᱦᱟᱜ ᱞᱚᱜᱚᱱ ᱫᱷᱟᱨᱟ ᱜᱮ ᱱᱟᱦᱟᱜ ᱞᱮ ᱩᱰᱩᱠᱚᱜᱼᱟ᱾ ᱩᱱᱟᱹᱜ ᱥᱟᱺᱜᱤᱧ ᱦᱚᱨ ᱡᱮᱦᱮᱛᱩ ᱱᱟᱦᱟᱜ, ᱚᱞᱨᱮᱰᱤ ᱱᱟᱦᱟᱜ ᱵᱚᱥ ᱥᱴᱮᱱᱰ ᱤᱧ ᱥᱮᱴᱮᱨ ᱩᱛᱟᱹᱨ ᱟᱠᱟᱱᱟ᱾ ᱱᱚᱜᱼᱚᱭ ᱛᱟᱦᱞᱮ ᱟᱞᱮᱭᱟᱜ ᱫᱚ ᱱᱚᱜᱼᱚ ᱱᱚᱝᱠᱟᱱ ᱵᱚᱥ ᱥᱴᱮᱱᱰ ᱫᱚ ᱵᱟᱝ, ᱵᱚᱥ ᱥᱴᱚᱯ᱾ ᱱᱚᱜᱼᱚ ᱱᱟ ᱠᱚᱨᱮ ᱵᱚᱥ ᱛᱤᱸᱜᱩᱱᱟ᱾ ᱟᱫᱚ ᱥᱮᱴᱮᱨ ᱟᱠᱟᱱᱟᱭ ᱵᱟᱹᱦᱩ, ᱩᱱᱤ ᱥᱴᱮᱱᱰ ᱟᱹᱜᱩᱭ ᱢᱮ᱾ ᱟᱨ ᱵᱮᱜᱽ ᱮ ᱜᱚᱜ ᱟᱹᱜᱩ ᱠᱮᱫ ᱛᱤᱧᱟ᱾ ᱥᱟᱫᱚᱢ ᱫᱚ ᱱᱟᱜ ᱵᱟᱹᱦᱩ ᱤᱫᱤ ᱨᱩᱣᱟᱹᱲᱮᱭᱟ᱾ ᱟᱹᱰᱤ ᱡᱳᱨ ᱥᱤᱛᱩᱝ ᱠᱟᱱᱟ ᱵᱟᱵᱟ ᱨᱮ᱾ ᱟᱵᱮᱱ ᱫᱚ ᱪᱮᱫ ᱠᱚᱵᱮᱱ ᱦᱟᱛᱟᱣ ᱮᱫᱟ? ᱯᱩᱭᱥᱟᱹ ᱫᱚ ᱢᱮᱱᱟᱜᱼᱟ? ᱤᱧ ᱚᱞᱨᱮᱰᱤ ᱵᱚᱥ ᱤᱧ ᱥᱟᱵ ᱩᱛᱟᱹᱨ ᱟᱠᱟᱫᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱟᱞᱮ ᱵᱚᱦᱲᱟᱜᱩᱲᱟᱹ ᱵᱚᱥ ᱥᱴᱮᱱᱰ ᱠᱟᱱᱟ᱾ ᱢᱟᱨᱟᱝ ᱩᱛᱟᱹᱨ ᱨᱮ ᱵᱚᱥ ᱥᱴᱮᱱᱰ ᱠᱟᱱᱟ, ᱠᱤᱱᱛᱩ ᱜᱟᱹᱰᱤ ᱫᱚ ᱠᱚᱢ ᱩᱛᱟᱹᱨ ᱜᱮᱭᱟ, ᱢᱟᱛᱨᱚ ᱵᱟᱨᱭᱟ ᱢᱮᱱᱟᱜᱼᱟ᱾ ᱡᱟᱦᱟᱱᱟᱜ ᱚᱱᱟ ᱥᱟᱭᱨᱟᱢ ᱵᱚᱥ, ᱚᱱᱟᱛᱮ ᱱᱟᱦᱟᱜ ᱤᱧ ᱪᱟᱞᱟᱜ ᱠᱟᱱᱟ, ᱚᱱᱟ ᱨᱮ ᱥᱤᱴ ᱤᱧ ᱧᱟᱢ ᱟᱠᱟᱫᱼᱟ᱾ ᱟᱨ ᱱᱚᱜᱼᱚ ᱱᱚᱝᱠᱟ ᱥᱤᱴ ᱤᱧ ᱧᱟᱢ ᱟᱠᱟᱫᱼᱟ᱾ ᱟᱨ ᱥᱤᱴ ᱦᱚᱸ ᱵᱮᱥ ᱜᱮᱭᱟ, ᱵᱮᱥ ᱫᱚ ᱵᱟᱝᱟ, ᱪᱟᱠᱟ ᱴᱷᱮᱱ ᱩᱛᱟᱹᱨ ᱠᱟᱱᱟ᱾ ᱫᱟᱹᱦᱩᱲ ᱫᱚ ᱱᱟᱜ ᱫᱟᱹᱦᱩᱲ ᱜᱮᱭᱟ ᱱᱟᱦᱟᱜ᱾ ᱟᱨ ᱵᱚᱥ ᱫᱚ ᱠᱷᱟᱹᱞᱤ ᱫᱷᱟᱨᱟ ᱜᱮᱭᱟ, ᱯᱩᱨᱟᱹ ᱥᱤᱴ ᱯᱷᱟᱸᱠᱟ ᱢᱮᱱᱟᱜᱼᱟ᱾ ᱛᱚ ᱤᱧ ᱵᱟᱵᱚᱱ ᱧᱮᱞ ᱫᱟᱲᱮᱭᱟᱜ ᱠᱟᱱᱟ᱾ ᱩᱱᱤ ᱦᱚᱭ ᱫᱚ ᱱᱩᱜᱼᱩ ᱜᱟᱹᱰᱤ ᱛᱮ ᱱᱟᱦᱟᱜ ᱪᱟᱞᱟᱜᱼᱟ᱾ ᱱᱚᱜᱼᱚ ᱱᱟ ᱵᱚᱥ ᱱᱤᱲᱚ ᱪᱚᱠᱨᱚ᱾ ᱱᱚᱣᱟ ᱛᱮ ᱱᱟᱦᱟᱜ ᱪᱟᱞᱟᱣ ᱦᱩᱭᱩᱜᱼᱟ᱾ ᱟᱨ ᱯᱟᱹᱦᱤᱞ ᱟᱹᱫᱤᱢ ᱚᱣᱟᱨ ᱡᱟᱨᱯᱟ ᱦᱚᱸ ᱱᱚᱣᱟ ᱵᱚᱥ ᱛᱮᱜᱤᱧ ᱪᱟᱞᱟᱣ ᱵᱟᱲᱟᱜ ᱛᱟᱦᱮᱸᱫ᱾ ᱟᱫᱚ ᱱᱮᱥ ᱫᱚ ᱱᱟᱦᱟᱜ ᱱᱚᱰᱮ ᱜᱮ ᱱᱩᱭ ᱛᱟᱵᱚᱱ ᱵᱟᱥ ᱵᱟᱞᱟ᱾ ᱧᱮᱞ ᱠᱟᱫᱮ ᱜᱮᱭᱟ ᱯᱮ ᱯᱟᱞᱮᱫ᱾ ᱱᱚᱜᱼᱚᱭ ᱛᱟᱵᱚᱱ ᱵᱚᱥ ᱥᱴᱮᱱᱰ᱾ ᱟᱨ ᱱᱚᱜᱼᱚᱭ ᱛᱟᱵᱚᱱ ᱵᱚᱥ᱾ ᱵᱚᱥ ᱨᱮ ᱴᱚᱸᱰᱚ ᱜᱚᱢᱠᱮ ᱫᱩᱲᱩᱵ ᱟᱠᱟᱱ ᱛᱟᱵᱚᱱᱟᱭ ᱱᱟᱹᱭ᱾ ᱛᱟᱯᱚᱨ ᱛᱤᱨᱮ ᱥᱮᱴᱮᱨ ᱦᱩᱭ ᱠᱟᱱᱟ? ᱥᱮᱴᱮᱨ ᱦᱩᱭ ᱠᱟᱱᱟ 4ᱴᱟ ᱠᱚᱥᱮᱫ ᱱᱚᱰᱮ᱾ 4ᱴᱟ ᱠᱚᱥᱮᱫ ᱵᱟᱝ? ᱛᱟᱯᱚᱨᱮ ᱟᱨ ᱚᱠᱚᱭ ᱠᱚ ᱛᱟᱭᱚᱢ ᱠᱚᱨᱮ ᱢᱮᱱᱟᱜ ᱠᱚᱣᱟ? ᱛᱟᱭᱚᱢ ᱠᱚᱨᱮ ᱢᱟ ᱱᱟᱦᱟᱜ ᱢᱮᱱᱟᱜ ᱜᱮ ᱛᱟᱵᱚᱱᱟ, ᱦᱤᱨᱳ ᱱᱟᱦᱟᱜ ᱢᱮᱱᱟᱜ ᱜᱮ ᱛᱟᱵᱚᱱᱟ, ᱛᱟᱭᱚᱢ ᱟᱠᱟᱱᱟᱭ᱾ ᱟᱪᱪᱷᱟ, ᱟᱪᱪᱷᱟ᱾ ᱩᱱᱤ ᱫᱚ ᱵᱟᱞᱟᱝ ᱛᱟᱺᱜᱤᱭᱟ, ᱟᱨ ᱟᱞᱮᱭᱤᱡ ᱦᱚᱸ ᱵᱟᱞᱚᱠ ᱢᱮᱱᱟᱭ ᱜᱮᱭᱟ, ᱛᱩᱢᱫᱟᱜ ᱵᱟᱞᱟ᱾ ᱟᱫᱚ ᱩᱱ ᱜᱷᱟᱹᱲᱤᱡ ᱱᱟᱦᱟᱜ ᱵᱚᱥ ᱵᱟᱭ ᱛᱟᱺᱜᱤᱭᱟ᱾ ᱵᱟᱭ ᱛᱟᱺᱜᱤᱭᱟ, ᱟᱨ ᱥᱚᱢᱚᱭ ᱦᱩᱭᱩᱜ ᱠᱟᱱᱟ᱾ କେଉଁଠି ଯିବ? ହାଁ? ଆମେ ଏଠି ବସିଛୁ ପରା, ଆମେ ସାମ୍ନାରେ ଓହ୍ଲେଇବୁ। ଆମର ପାଖରେ ଓହ୍ଲେଇବା ଏଠି। ᱛᱚ ᱟᱞᱮ ᱚᱞᱨᱮᱰᱤ ᱱᱚᱣᱟ ᱯᱷᱤᱞᱰ ᱞᱮ ᱥᱮᱴᱮᱨ ᱩᱛᱟᱹᱨ ᱟᱠᱟᱱᱟ, ᱪᱚᱲᱚᱭ ᱱᱟᱞᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱥᱴᱮᱪᱩ ᱡᱟᱦᱟᱸ ᱢᱮᱱᱟᱜ ᱫᱚ, ᱥᱤᱫᱩ, ᱠᱟᱹᱱᱦᱩ ᱟᱨ ᱛᱤᱞᱠᱟᱹ ᱵᱟᱵᱟ, ᱱᱩᱠᱩᱣᱟᱜ ᱥᱴᱮᱪᱩ ᱱᱚᱜᱼᱚᱭ ᱢᱮᱱᱟᱜᱼᱟ, ᱟᱹᱰᱤ ᱪᱮᱨᱦᱟ ᱱᱚᱰᱮ ᱧᱮᱞᱚᱜ ᱠᱟᱱᱟ᱾ ᱱᱩᱠᱩ ᱪᱷᱟᱢᱰᱟ ᱠᱚ ᱵᱮᱱᱟᱣ ᱟᱠᱟᱫ ᱠᱚᱣᱟ, ᱮᱠᱫᱚᱢ ᱯᱮ ᱧᱮᱞ ᱫᱟᱲᱮᱭᱟᱜ ᱠᱟᱱᱟ᱾ ᱛᱚ ᱮᱠᱪᱩᱭᱮᱞᱤ ᱦᱚᱞᱟ ᱵᱟᱹᱨᱯᱟᱫᱟ ᱵᱚᱥ ᱥᱴᱮᱱᱰ ᱠᱷᱚᱱᱟᱜ ᱠᱮᱢᱯ ᱥᱮᱴᱮᱨ ᱛᱮ ᱠᱟᱹᱴᱤᱡ ᱧᱩᱛ ᱧᱚᱜ ᱮᱱᱟ, ᱟᱫᱚ ᱦᱚᱞᱟ ᱧᱩᱛ ᱠᱷᱟᱹᱛᱤᱨ ᱠᱞᱤᱯᱥ ᱠᱚᱫᱚ ᱵᱟᱭ ᱨᱟᱠᱟᱵ ᱦᱩᱭ ᱟᱠᱟᱱᱟ᱾ ᱟᱫᱚ ᱰᱟᱭᱨᱮᱠᱴ ᱱᱚᱰᱮ ᱩᱛᱟᱹᱨ, ᱟᱫᱚ ᱱᱚᱜᱼᱚ ᱱᱚᱝᱠᱟ ᱞᱮ ᱥᱮᱴᱮᱨ ᱩᱛᱟᱹᱨ ᱟᱠᱟᱱᱟ᱾ ᱛᱟᱨᱯᱚᱨᱮ ᱟᱞᱮ ᱱᱟᱛᱮ ᱨᱮ ᱥᱟᱨ ᱢᱮᱱᱟᱭᱟ, ᱟᱨ ᱛᱟᱲᱩᱥ ᱫᱩᱨᱜᱟᱹ ᱜᱚᱢᱠᱮ ᱛᱟᱹᱠᱤᱱ᱾ ᱟᱨ ᱧᱮᱞ ᱫᱟᱲᱮᱭᱟᱜ ᱠᱟᱱᱟ ᱯᱮ ᱞᱟᱯ ᱞᱟᱯᱟ ᱢᱟᱴᱷ, ᱯᱩᱨᱟᱹ ᱞᱟᱯ ᱞᱟᱯᱟ ᱪᱟᱯ ᱪᱟᱯᱟ ᱵᱤᱨᱟᱴ ᱢᱟᱨᱟᱝ ᱢᱟᱴᱷ ᱱᱚᱣᱟ ᱫᱚ᱾ ᱟᱞᱮ ᱧᱮᱞ ᱛᱮᱜᱮ ᱞᱮ ᱵᱚᱨᱚᱜ ᱠᱟᱱᱟ ᱵᱟᱵᱟ᱾ 200 ᱵᱟᱭ 200 ᱢᱮᱱᱟᱜᱼᱟ᱾ ᱟᱨᱦᱚᱸ ᱠᱚᱢᱤᱴᱤ ᱠᱚ ᱞᱟᱹᱭᱟ ᱦᱩᱰᱤᱧ ᱮᱱᱟ᱾ ᱛᱚ ᱦᱟᱱᱮ ᱴᱷᱤᱠᱟᱹᱭ ᱯᱮ ᱡᱮ ᱛᱤᱱᱟᱹᱜ ᱠᱚ ᱦᱚᱲᱚᱜ ᱞᱟᱹᱜᱤᱫ᱾ ᱟᱨ ᱡᱟᱦᱟᱸᱭ ᱥᱩᱨ ᱥᱩᱯᱩᱨ ᱠᱚᱨᱮ ᱢᱮᱱᱟᱜ ᱯᱮᱭᱟ, ᱟᱹᱰᱤ ᱩᱥᱟᱹᱨᱟ ᱦᱤᱡᱩᱜ ᱯᱮ ᱱᱟᱦᱟᱜ ᱫᱷᱤᱱᱟᱹᱝ ᱫᱚ᱾ ᱮᱠᱫᱚᱢ 10:30 ᱢᱟᱱᱮ 10:30 ᱨᱮᱞᱮ ᱮᱦᱚᱵᱟ᱾ ᱟᱯᱮ ᱡᱩᱫᱤ ᱯᱷᱮᱰᱟᱛ ᱠᱷᱚᱱᱟᱜ ᱧᱮᱞ ᱥᱟᱱᱟᱭᱮᱫ ᱯᱮᱭᱟ, ᱮᱠᱫᱚᱢ ᱞᱚᱜᱚᱱ ᱦᱤᱡᱩᱜ ᱯᱮ᱾ ᱟᱫᱚ ᱱᱤᱛᱚᱜ ᱛᱩᱯᱩᱱ ᱥᱮᱱ ᱪᱟᱞᱟᱣ ᱦᱩᱭᱩᱜᱼᱟ, ᱜᱟᱰᱟ ᱥᱮᱱ᱾ ᱚᱱᱮ ᱚᱱᱛᱮ ᱨᱮ ᱡᱚᱢᱟᱜ ᱠᱚ ᱨᱮᱰᱤ ᱪᱟᱹᱞᱩ ᱟᱠᱟᱱᱟ, ᱠᱚᱢᱤᱴᱤ ᱠᱚ ᱪᱷᱩᱴᱟᱹᱣ ᱟᱠᱟᱱᱟ᱾ ᱟᱨ ᱱᱚᱜᱼᱚᱭ ᱥᱩᱱᱤᱞ ᱥᱟᱨ, ᱟᱹᱞᱤᱧ ᱛᱩᱯᱩᱱ ᱞᱤᱧ ᱪᱟᱞᱟᱜ ᱠᱟᱱᱟ, ᱢᱟᱲᱟᱝ ᱠᱟᱱ ᱛᱟᱞᱮᱭᱟ ᱠᱚ ᱠᱤᱪᱷᱩ ᱫᱚ ᱱᱟᱦᱟᱜ᱾ ᱱᱚᱜᱼᱚᱭ ᱛᱟᱞᱮ ᱵᱚᱥ, ᱵᱚᱛᱚᱨ ᱵᱷᱚᱡᱽ᱾ ᱛᱚ, ᱛᱩᱯᱩᱱ ᱡᱟᱭᱜᱟ ᱞᱤᱧ ᱥᱮᱴᱮᱨ ᱩᱛᱟᱹᱨ ᱟᱠᱟᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱟᱹᱰᱤ ᱛᱟᱜᱽᱲᱟ ᱧᱮᱞᱚᱜ ᱠᱟᱱᱟ ᱱᱚᱣᱟ ᱯᱚᱞᱚ ᱠᱚ᱾ ᱱᱚᱛᱮ ᱵᱷᱚᱛᱚᱲ ᱵᱷᱚᱡᱽ ᱯᱚᱞᱚ ᱮᱠᱫᱚᱢ᱾ ᱱᱚᱛᱮ ᱨᱮ ᱟᱞᱮ ᱨᱮᱱ ᱟᱭᱳ ᱦᱚᱲ ᱠᱚᱠᱚ ᱛᱩᱯᱩᱱ ᱠᱟᱱᱟ, ᱱᱚᱛᱮ ᱨᱮ ᱟᱞᱮᱨᱮᱱ ᱵᱟᱵᱟ ᱦᱚᱲ ᱠᱚᱠᱚ ᱛᱩᱯᱩᱱ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱩᱱᱠᱩ ᱚᱸᱰᱮ ᱟᱞᱮᱨᱮᱱ ᱠᱚᱲᱟ ᱥᱚᱢᱨᱟᱭ ᱛᱟᱠᱚ᱾ ᱩᱱᱠᱩ ᱴᱷᱮᱱ ᱜᱮ ᱪᱟᱞᱟᱣ ᱦᱩᱭᱩᱜ ᱞᱟᱹᱜᱤᱫ᱾ ᱦᱳᱭ, ᱩᱱᱠᱩ ᱴᱷᱮᱱ ᱜᱮ ᱪᱟᱞᱟᱜ ᱟᱹᱞᱤᱧ᱾ ᱦᱳᱭ, ᱦᱳᱭ᱾ ᱱᱚᱜᱼᱚᱭ ᱥᱩᱱᱤᱞ ᱥᱟᱨ ᱱᱚᱛᱮ ᱨᱮ᱾ ᱫᱮᱞᱟ᱾ ᱟᱹᱰᱤ ᱥᱮᱫᱟᱭ ᱨᱮᱱᱟᱜ, ᱤᱝᱨᱮᱡᱽ ᱠᱚ ᱵᱮᱱᱟᱣ ᱞᱮᱫᱼᱟ ᱯᱟᱞᱮ ᱱᱚᱣᱟ ᱯᱳᱞᱳ ᱫᱚ᱾ ᱱᱚᱛᱮ ᱨᱮ ᱵᱟᱞᱚᱠ ᱵᱟᱹᱵᱩ ᱱᱚᱜᱼᱚᱭ ᱱᱟᱦᱟᱜ ᱮ ᱨᱮᱰᱤᱜ ᱠᱟᱱᱟ ᱛᱩᱯᱩᱱ ᱞᱟᱹᱜᱤᱫ᱾ ᱱᱚᱛᱮ ᱨᱮ ᱠᱟᱢᱨᱟᱡᱽ ᱥᱟᱨ ᱯᱩᱨᱟᱹ ᱩᱱᱤ ᱫᱚ ᱫᱟᱹᱛᱟᱹᱱᱤ ᱥᱮ ᱪᱮᱫ ᱮ ᱯᱟᱱᱛᱮᱭᱮᱫ ᱛᱟᱭᱟ᱾ ᱥᱮᱫᱟᱭ ᱯᱳᱞ ᱠᱟᱱᱟ, ᱚᱱᱟ ᱫᱷᱤᱨᱤ, ᱚᱱᱟ ᱪᱩᱱ ᱛᱮᱠᱚ ᱡᱩᱲᱟᱹᱭ ᱟᱠᱟᱫᱼᱟ᱾ ᱪᱩᱱ ᱛᱮ ᱵᱟᱝ? ᱦᱳᱭ, ᱚᱱᱟ ᱫᱚ ᱥᱤᱢᱮᱱᱴ᱾ ᱚᱱᱟ ᱫᱚ ᱵᱨᱤᱴᱤᱥ ᱟᱢᱚᱞ ᱨᱮᱭᱟᱜ ᱠᱟᱱᱟ᱾ ᱩᱱ ᱚᱠᱛᱚ ᱫᱚ ᱥᱤᱢᱮᱱᱴ ᱠᱚᱫᱚ ᱵᱟᱭ ᱛᱟᱦᱮᱸ ᱠᱟᱱᱟ, ᱡᱟᱦᱟᱸ ᱛᱤᱱᱟᱹᱜ ᱱᱚᱣᱟ ᱯᱳᱞ ᱠᱷᱚᱱ ᱦᱟᱸᱜ ᱵᱟᱲᱟᱭᱚᱜ ᱠᱟᱱᱟ᱾ ᱚ, ᱦᱳᱭ᱾ ᱠᱤᱱᱛᱩ ᱠᱮᱴᱮᱡ ᱢᱮᱱᱟᱜ ᱜᱮᱭᱟ, ᱦᱮᱸ? ᱠᱮᱴᱮᱡ ᱢᱮᱱᱟᱜ ᱜᱮᱭᱟ ᱱᱤᱛᱚᱜ ᱦᱚᱸ᱾ ᱟᱫᱚ ᱥᱮᱫᱟᱭ ᱦᱟᱱᱟ ᱚᱢᱚᱨ ᱵᱚ ᱞᱮᱵᱮᱫ ᱥᱮᱴᱮᱨ ᱟᱠᱟᱫ, ᱚᱱᱟ ᱠᱚ ᱧᱮᱞᱟ, ᱱᱚᱣᱟ ᱜᱮ ᱢᱟᱨᱟᱝ ᱠᱟᱛᱷᱟ᱾ ᱦᱳᱭ, ᱦᱳᱭ᱾ ᱱᱚᱜᱼᱚ ᱱᱚᱝᱠᱟ ᱯᱩᱨᱟᱹ ᱯᱳᱞᱳᱴᱟᱜ ᱟᱹᱰᱤ ᱫᱟᱨᱩᱱ ᱧᱮᱞᱚᱜ ᱠᱟᱱᱟ ᱮᱠᱫᱚᱢ᱾ ᱢᱤᱨᱩ ᱪᱮᱬᱮ ᱦᱟᱸᱰᱮ ᱠᱚ ᱵᱟᱥᱟ ᱟᱠᱟᱱᱟ, ᱚᱱᱟ ᱯᱳᱞ ᱪᱮᱛᱟᱱ ᱨᱮᱜᱮ᱾ ᱯᱳᱞᱳ ᱚᱱᱟ ᱤᱭᱟᱹ ᱨᱮ ᱵᱟᱝ? ᱦᱳᱭ, ᱦᱳᱭ᱾ ᱩᱱᱠᱩ ᱢᱤᱨᱩ ᱪᱮᱬᱮ ᱯᱮ ᱧᱮᱧᱟᱢ ᱫᱟᱲᱮᱭᱟᱠᱚ ᱠᱟᱱᱟ ᱥᱮ ᱵᱟᱝᱟ ᱱᱟᱦᱟᱜ? ᱵᱟᱹᱧ ᱞᱟᱹᱭ ᱫᱟᱲᱮᱭᱟᱜ ᱠᱟᱱᱟ᱾ ᱟᱹᱰᱤ ᱱᱟᱯᱟᱭ ᱠᱚ ᱮᱱᱮᱡ ᱡᱚᱝ ᱠᱟᱱᱟ᱾ ᱱᱚᱰᱮ ᱢᱮᱱᱟᱜ ᱠᱚᱣᱟ, ᱩᱱᱠᱩ, ᱩᱱᱠᱩ᱾ ᱜᱤᱫᱽᱨᱟᱹ ᱦᱚᱯᱚᱱ ᱞᱮᱠᱟ᱾ ᱩᱱᱠᱩ ᱛᱟᱨᱟᱱ᱾ ᱞᱟᱭᱤᱴ ᱠᱚᱢ ᱧᱚᱜ ᱜᱮᱭᱟ᱾ ᱩᱱᱠᱩ ᱛᱟᱨᱟᱱ᱾ ᱦᱮᱸ, ᱩᱱᱤ ᱩᱰᱟᱹᱣ ᱮᱱᱟᱭ ᱢᱤᱫᱴᱟᱝ᱾ ᱯᱩᱨᱟᱹ ᱦᱚᱭᱚ ᱡᱩᱨᱩᱯ ᱪᱟᱹᱞᱩ ᱟᱠᱟᱱᱟ᱾ ᱯᱩᱨᱟᱹ ᱦᱤᱨᱳ ᱦᱩᱭᱩᱜᱼᱟ ᱫᱷᱤᱱᱟᱹᱝ ᱞᱟᱹᱜᱤᱫ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱛᱚ ᱫᱷᱤᱱᱟᱹᱝ ᱱᱟᱦᱟᱜ ᱟᱹᱰᱤ ᱩᱥᱟᱹᱨᱟ ᱡᱟᱛᱨᱟ ᱧᱮᱞ ᱦᱤᱡᱩᱜ ᱛᱟᱵᱚᱱ ᱯᱮ, ᱛᱟᱺᱜᱤ ᱨᱮᱞᱮ ᱛᱟᱦᱮᱸᱭᱮᱱᱟ᱾ ᱥᱟᱱᱟᱢ ᱠᱚᱜᱮ ᱡᱚᱦᱟᱨ᱾